ᱥᱟᱱᱛᱟᱞᱤ NET SET, WB TET, UP TET YouTube channel ᱠᱷᱚᱱ ᱥᱟᱱᱟᱢ ᱜᱟᱛᱮ ᱠᱚ ᱥᱟᱹᱜᱩᱱ ᱫᱟᱨᱟᱢ ᱥᱟᱶᱛᱮ ᱥᱟᱹᱜᱩᱱ ᱥᱮᱛᱟᱜ᱾ ᱛᱮᱦᱮᱧ ᱫᱚ ᱟᱨ ᱢᱤᱫᱴᱟᱝ ᱱᱟᱣᱟ ᱵᱷᱤᱰᱤᱭᱳ ᱛᱮ ᱵᱚᱱ ᱥᱮᱴᱮᱨ ᱠᱟᱱᱟ, ᱡᱮ ᱛᱮᱦᱮᱧᱟᱜ ᱡᱟᱦᱟᱸ ᱥᱚᱝᱵᱤᱫᱷᱟᱱ ᱨᱮᱱᱟᱜ ᱡᱟᱦᱟᱸ ᱯᱟᱴ, ᱛᱮᱦᱮᱧ ᱱᱚᱣᱟ ᱨᱮᱱᱟᱜ ᱫᱚ ᱯᱟᱨᱴ 3 ᱵᱷᱤᱰᱤᱭᱳ ᱠᱟᱱᱟ, 3 ᱱᱟᱢᱵᱟᱨ ᱵᱷᱤᱰᱤᱭᱳ ᱠᱟᱱᱟ᱾ ᱱᱚᱣᱟ 3 ᱱᱟᱢᱵᱟᱨ ᱵᱷᱤᱰᱤᱭᱳ ᱨᱮ ᱛᱮᱦᱮᱧ ᱫᱚᱵᱚᱱ ᱜᱟᱞᱢᱟᱨᱟᱣᱟ ᱡᱮ ᱱᱚᱰᱮ ᱵᱚᱱ ᱧᱮᱞ ᱧᱟᱢ ᱮᱫᱟ ᱡᱮ ᱥᱚᱝᱵᱤᱫᱷᱟᱱ ᱨᱮ ᱢᱮᱱᱟᱜ ᱵᱚᱫᱚᱞᱚᱜ ᱨᱮᱱᱟᱜ ᱵᱤᱪᱷᱱᱟᱹᱣ ᱠᱟᱛᱷᱟ᱾ ᱛᱚᱵᱮ ᱱᱚᱰᱮ ᱫᱤᱥᱚᱢ ᱨᱮᱭᱟᱜ ᱫᱷᱚᱨᱚᱱ ᱟᱨ ᱱᱚᱰᱮ ᱢᱮᱱᱟᱜ ᱠᱟᱫᱟ ᱵᱤᱪᱷᱱᱟᱹᱣ᱾ ᱫᱤᱥᱚᱢ ᱨᱮᱱᱟᱜ ᱫᱷᱚᱨᱚᱱ ᱵᱚᱞᱛᱮ ᱡᱟᱦᱟᱸ ᱫᱚ ᱚᱠᱟ ᱞᱮᱠᱟᱱᱟᱜ ᱟᱵᱚᱣᱟᱜ ᱵᱷᱟᱨᱚᱛ ᱨᱮᱱᱟᱜ ᱫᱤᱥᱚᱢ ᱨᱮ ᱡᱟᱦᱟᱸ ᱚᱞ ᱠᱟᱛᱷᱟ ᱢᱮᱱᱟᱜ ᱠᱟᱫᱟ, ᱟᱦᱩᱴ, ᱢᱮᱱᱫᱚ ᱥᱟᱨᱵᱚᱵᱷᱳᱣᱢᱚᱛᱛᱚ, ᱥᱟᱶᱛᱟᱨᱤᱭᱟᱹ ᱥᱚᱢᱟᱡᱽᱛᱟᱱᱛᱨᱤᱠ, ᱛᱟᱨᱯᱚᱨᱮ ᱡᱟᱦᱟᱸ ᱠᱚ ᱢᱮᱱᱟᱜ ᱟᱠᱟᱫᱟ, ᱢᱮᱱᱫᱚ ᱫᱷᱚᱨᱚᱢ ᱵᱮᱯᱟᱦᱟᱴᱟᱨᱤ, ᱛᱟᱨᱯᱚᱨᱮ ᱡᱟᱦᱟᱸ ᱢᱮᱱᱟᱜ ᱟᱠᱟᱫᱟ ᱫᱮᱥᱤᱭᱚᱛᱟᱨᱤ, ᱛᱟᱨᱯᱚᱨᱮ ᱦᱮᱱᱟᱜ ᱟᱠᱟᱫᱟ ᱡᱟᱦᱟᱸ ᱟᱹᱯᱱᱟᱹᱛ᱾ ᱱᱚᱣᱟ ᱟᱹᱯᱱᱟᱹᱛ ᱡᱟᱦᱟᱸ ᱢᱮᱱᱟᱜ ᱟᱠᱟᱫᱟ, ᱱᱚᱣᱟ ᱠᱚᱨᱮᱱᱟᱜ ᱡᱟᱦᱟᱸ ᱢᱩᱬᱩᱫ ᱢᱚᱬᱮ ᱜᱚᱴᱟᱝ ᱯᱚᱭᱮᱱᱴ ᱢᱮᱱᱟᱜ ᱟᱠᱟᱫᱟ, ᱱᱚᱣᱟ ᱢᱚᱬᱮ ᱜᱚᱴᱟᱝ ᱯᱚᱭᱮᱱᱴ ᱨᱮᱱᱟᱜ ᱤᱫᱤ ᱠᱟᱛᱮ ᱵᱤᱪᱷᱱᱟᱹᱣ ᱛᱮ ᱛᱮᱦᱮᱧ ᱫᱚᱵᱚᱱ ᱜᱟᱞᱢᱟᱨᱟᱣᱟ ᱥᱮᱵᱚᱱ ᱧᱮᱞᱟ ᱡᱮ ᱪᱮᱫ ᱠᱚ ᱠᱟᱛᱷᱟ ᱚᱞ ᱢᱮᱱᱟᱜ ᱟᱠᱟᱫᱟ᱾ ᱚᱱᱟ ᱞᱮᱠᱟᱛᱮ ᱯᱳᱭᱞᱳ ᱨᱮᱵᱚᱱ ᱱᱚᱰᱮ ᱵᱚᱱ ᱧᱮᱞ ᱮᱫᱟ ᱡᱮ ᱥᱮ ᱯᱳᱭᱞᱳ ᱨᱮᱵᱚᱱ ᱧᱮᱞ ᱮᱫᱟ ᱟᱦᱩᱴ᱾ ᱟᱦᱩᱴ ᱫᱚ ᱦᱩᱭᱩᱜ ᱠᱟᱱᱟ ᱥᱟᱨᱵᱚᱵᱷᱳᱣᱢᱚᱛᱛᱚ, ᱡᱟᱦᱟᱸ ᱵᱟᱝᱞᱟ ᱛᱮᱠᱚ ᱢᱮᱛᱟᱜ ᱠᱟᱱᱟ᱾ ᱚᱱᱟ ᱨᱮᱱᱟᱜ ᱪᱮᱫ ᱮ ᱞᱟᱹᱭᱫᱟ ᱥᱟᱱᱛᱟᱲᱤ ᱛᱮ, ᱪᱮᱫ ᱞᱮᱫᱟ ᱵᱤᱪᱷᱱᱟᱹᱣ ᱛᱮ ᱱᱚᱣᱟ ᱨᱮᱱᱟᱜ ᱠᱟᱛᱷᱟ ᱪᱮᱫ ᱞᱮᱫᱟᱭ? ᱫᱤᱥᱚᱢ ᱫᱚ ᱵᱷᱤᱛᱟᱹᱨ ᱟᱨ ᱵᱟᱦᱮᱨ ᱥᱟᱱᱟᱢ ᱥᱟᱶᱛᱟᱢ ᱨᱮ ᱯᱷᱩᱨᱜᱟᱹᱞ ᱟᱨ ᱯᱩᱨᱟᱹᱯᱩᱨᱤ ᱵᱷᱟᱵᱽᱛᱮ ᱵᱤᱫᱮᱥᱤ ᱠᱚᱣᱟᱜ ᱜᱚᱵᱚᱞ ᱠᱷᱚᱱ ᱨᱟᱲᱟ ᱜᱮᱭᱟ᱾ ᱦᱮᱸ ᱥᱮ? ᱢᱮᱱᱫᱚ ᱞᱟᱹᱭ ᱦᱩᱭᱩᱜ ᱠᱟᱱᱟ ᱪᱮᱫ, ᱡᱮ ᱱᱚᱣᱟ ᱡᱩᱫᱤ ᱡᱟᱦᱟᱸ ᱥᱟᱨᱵᱚᱵᱷᱳᱣᱢᱚᱛᱛᱚ, ᱡᱮ ᱵᱤᱫᱮᱥᱤ ᱠᱚᱣᱟᱜ ᱜᱚᱵᱚᱞ ᱠᱷᱚᱱ ᱨᱟᱲᱟ ᱜᱮᱭᱟ᱾ ᱢᱮᱱᱫᱚ ᱚᱠᱚᱭᱟᱜ ᱵᱷᱟᱨᱚᱛ ᱫᱤᱥᱚᱢ ᱫᱚ ᱚᱠᱚᱭᱟᱜ ᱜᱚᱵᱚᱞ ᱨᱮᱦᱚᱸ ᱱᱤᱛᱚᱜ ᱫᱚ ᱵᱟᱹᱱᱩᱜ ᱟᱠᱟᱫᱟ, ᱡᱟᱦᱟᱸ ᱫᱚ ᱤᱝᱨᱮᱡᱽ ᱠᱷᱚᱱᱟᱜ ᱥᱟᱹᱫᱷᱤᱱ ᱟᱠᱟᱱᱟ ᱡᱟᱦᱟᱸ 1947 ᱥᱟᱞ 15 ᱟᱜᱚᱥᱴ ᱨᱮ᱾ ᱤᱱᱟᱹ ᱯᱚᱨᱮ ᱠᱷᱚᱱᱟᱜ ᱡᱟᱦᱟᱸ ᱥᱚᱝᱵᱤᱫᱷᱟᱱ ᱞᱮᱠᱟᱛᱮ ᱚᱞ ᱦᱩᱭ ᱟᱠᱟᱱᱟ, ᱚᱱᱟ ᱠᱚᱫᱚ ᱪᱤᱠᱟᱹ ᱟᱠᱟᱱᱟ ᱡᱮ ᱱᱚᱣᱟ ᱫᱚ ᱨᱟᱲᱟ ᱜᱮᱭᱟ, ᱚᱠᱚᱭᱟᱜ ᱜᱚᱵᱚᱞ ᱨᱮᱦᱚᱸ ᱱᱤᱛᱚᱜ ᱫᱚ ᱵᱟᱹᱱᱩᱜ ᱟᱠᱟᱫᱟ᱾ ᱚᱱᱟᱜᱮ ᱦᱩᱭᱩᱜ ᱠᱟᱱᱟ ᱥᱟᱨᱵᱚᱵᱷᱳᱣᱢᱚᱛᱛᱚ ᱨᱮᱱᱟᱜ ᱡᱟᱦᱟᱸ ᱢᱮᱱᱮᱫ ᱫᱚ, ᱯᱩᱨᱟᱹᱯᱩᱨᱤ ᱢᱮᱱᱮᱫ ᱫᱚ ᱵᱤᱪᱷᱱᱟᱹᱣ ᱛᱮ ᱱᱚᱣᱟ ᱠᱟᱛᱷᱟ ᱜᱮ ᱵᱟᱰᱟᱭ ᱧᱟᱢᱚᱜ ᱠᱟᱱᱟ᱾ ᱤᱱᱟᱹ ᱯᱚᱨᱮ ᱡᱟᱦᱟᱸ ᱵᱚᱱ ᱵᱟᱰᱟᱭ ᱧᱟᱢ ᱮᱫᱟ, ᱫᱮ ᱫᱚᱥᱟᱨ ᱡᱟᱦᱟᱸ ᱢᱮᱱᱟᱜ ᱟᱠᱟᱫᱟ, ᱫᱚᱥᱟᱨ ᱵᱚᱞᱛᱮ ᱥᱟᱶᱛᱟᱨᱤᱭᱟᱹ᱾ ᱥᱟᱶᱛᱟᱨᱤᱭᱟᱹ ᱢᱮᱱᱛᱮ ᱪᱮᱫ ᱵᱩᱡᱷᱟᱹᱜ ᱠᱟᱱᱟ? ᱥᱟᱶᱛᱟᱨᱤᱭᱟᱹ ᱢᱮᱱᱛᱮ ᱱᱚᱰᱮ ᱡᱟᱦᱟᱸ ᱠᱟᱛᱷᱟ ᱠᱚ ᱢᱮᱱᱟᱜ ᱟᱠᱟᱫᱟ, ᱚᱱᱟ ᱠᱚ ᱟᱵᱚ ᱱᱚᱰᱮ ᱵᱚᱱ ᱧᱮᱞᱟ ᱡᱮ ᱪᱮᱫ ᱞᱟᱹᱭᱫᱟᱭ ᱡᱮ ᱫᱤᱥᱚᱢ ᱨᱮᱭᱟᱜ ᱠᱟᱹᱣᱰᱤᱭᱟᱹᱨᱤ ᱯᱟᱦᱴᱟ ᱨᱮ ᱡᱟᱦᱟᱸ ᱞᱮᱠᱟᱱ ᱟᱯᱱᱟᱨᱟᱜ ᱠᱩᱨᱩᱢᱩᱴᱩ ᱥᱮ ᱵᱮᱠᱛᱤ ᱢᱟᱹᱞᱤᱠᱟᱱᱟ ᱵᱟᱝ ᱛᱟᱦᱮᱱᱟ᱾ ᱱᱚᱣᱟ ᱫᱚ ᱵᱮᱠᱛᱤ ᱢᱟᱹᱞᱤᱠᱟᱱᱟ ᱫᱚ ᱚᱠᱚᱭᱟᱜ ᱵᱮᱠᱛᱤᱜᱚᱛᱚ ᱵᱟᱝ ᱠᱟᱱᱟ, ᱥᱚᱢᱟᱡᱽ ᱨᱮᱱᱟᱜ ᱥᱮ ᱥᱟᱶᱛᱟᱠᱤᱭᱟᱹ ᱞᱮᱠᱟᱛᱮ ᱟᱯᱮᱭᱟᱜ ᱫᱚ ᱠᱩᱨᱩᱢᱩᱴᱩ ᱥᱮ ᱵᱮᱠᱛᱤᱜᱚᱛᱚ ᱢᱟᱹᱞᱤᱠᱟᱱᱟ ᱫᱚ ᱵᱟᱝ ᱛᱟᱦᱮᱱᱟ᱾ ᱛᱟᱨᱯᱚᱨ ᱫᱤᱥᱚᱢ ᱨᱮᱱᱟᱜ ᱠᱟᱹᱣᱰᱤᱭᱟᱹᱨᱤ ᱦᱤᱸᱥ ᱥᱚᱨᱠᱟᱨ ᱫᱟᱨᱟᱭ ᱛᱮ ᱯᱩᱨᱟᱹᱯᱩᱨᱤ ᱥᱟᱢᱵᱲᱟᱜᱼᱟ᱾ ᱦᱮᱸ ᱥᱮ, ᱫᱤᱥᱚᱢ ᱨᱮᱱᱟᱜ ᱡᱟᱦᱟᱸ ᱠᱟᱹᱣᱰᱤᱭᱟᱹᱨᱤ ᱥᱮ ᱚᱨᱛᱷᱚᱱᱳᱭᱛᱤᱠ ᱵᱮᱵᱚᱥᱛᱷᱟ ᱡᱟᱦᱟᱸ ᱢᱮᱱᱟᱜ ᱟᱠᱟᱫᱟ, ᱚᱱᱟ ᱫᱚ ᱠᱤᱱᱛᱩ ᱯᱩᱨᱟᱹᱯᱩᱨᱤ ᱥᱚᱨᱠᱟᱨᱟᱜ ᱦᱚᱛᱮᱡ ᱛᱮᱜᱮ ᱱᱚᱣᱟ ᱫᱚ ᱥᱟᱢᱵᱲᱟᱜᱼᱟ, ᱢᱟᱱᱮ ᱥᱟᱡᱟᱣ ᱜᱩᱪᱷᱟᱹᱣ ᱠᱟᱛᱮ ᱥᱮ ᱥᱟᱢᱴᱟᱣ ᱠᱟᱛᱮ ᱛᱟᱦᱮᱱᱟ, ᱡᱟᱦᱟᱸ ᱫᱚ ᱚᱱᱟ ᱠᱟᱛᱷᱟ ᱜᱮ ᱵᱟᱰᱟᱭ ᱧᱟᱢᱚᱜ ᱠᱟᱱᱟ᱾ ᱛᱟᱨᱯᱚᱨᱮ ᱪᱮᱫ ᱞᱟᱹᱭᱫᱟᱭ? ᱟᱨᱡᱟᱣ ᱨᱮᱭᱟᱜ ᱯᱷᱮᱰᱟᱛ, ᱟᱨᱡᱟᱣ ᱨᱮᱭᱟᱜ ᱯᱷᱮᱰᱟᱛ ᱠᱚᱫᱚ ᱦᱩᱭᱩᱜᱼᱟ ᱫᱤᱥᱚᱢ ᱨᱮᱱᱟᱜ ᱩᱫᱷᱤᱱ ᱟᱨ ᱟᱨᱡᱟᱣᱟᱱ ᱥᱟᱢᱟᱱ ᱠᱚ ᱨᱮᱭᱟᱜ ᱦᱟᱹᱴᱤᱧ, ᱵᱚᱱᱫᱮᱡ, ᱪᱟᱪᱞᱟᱣ ᱟᱨ ᱥᱟᱢᱵᱲᱟᱣᱟᱭ ᱫᱤᱥᱚᱢ᱾ ᱛᱚ ᱫᱤᱥᱚᱢ ᱨᱮ ᱡᱟᱦᱟᱸ ᱞᱮᱠᱟᱱᱟᱜ ᱵᱤᱵᱷᱤᱱᱱᱚ ᱵᱮᱵᱚᱥᱛᱷᱟ ᱢᱮᱱᱟᱜᱼᱟ, ᱡᱟᱦᱟᱸ ᱞᱮᱠᱟᱛᱮ ᱠᱟᱹᱣᱰᱤ ᱠᱚ ᱟᱨᱡᱟᱜ ᱠᱟᱱᱟ, ᱚᱱᱟ ᱨᱮᱱᱟᱜ ᱦᱚᱸ ᱠᱤᱱᱛᱩ ᱦᱚᱠ ᱟᱨ ᱫᱚ ᱪᱤᱠᱟᱹᱭᱫᱟᱭ ᱫᱤᱥᱚᱢ, ᱡᱮᱭᱥᱮ ᱪᱟᱪᱟᱣᱞᱟ ᱟᱨ ᱥᱟᱢᱵᱲᱟᱣᱟᱭ ᱫᱤᱥᱚᱢ᱾ ᱫᱤᱥᱚᱢ ᱨᱮᱱᱟᱜ ᱡᱟᱦᱟᱸ ᱵᱮᱵᱚᱥᱛᱷᱟ ᱢᱮᱱᱟᱜ ᱟᱠᱟᱫᱟ, ᱚᱱᱟ ᱵᱮᱵᱚᱥᱛᱷᱟ ᱛᱮᱜᱮ ᱫᱤᱥᱚᱢ ᱨᱮᱱᱟᱜ ᱥᱮ ᱥᱚᱨᱠᱟᱨ ᱡᱟᱦᱟᱸᱭ, ᱩᱱᱤᱜᱮ ᱱᱚᱣᱟ ᱵᱮᱵᱚᱥᱛᱷᱟ ᱫᱚᱭ ᱥᱟᱢᱵᱲᱟᱣᱟ᱾ ᱟᱨ ᱱᱚᱣᱟ ᱫᱚ ᱵᱷᱟᱨᱚᱛ ᱫᱤᱥᱚᱢ ᱨᱮᱱᱟᱜ ᱢᱤᱫᱴᱟᱝ ᱥᱤᱥᱴᱮᱢ ᱥᱮ ᱵᱮᱵᱚᱥᱛᱷᱟ ᱠᱟᱱᱟ᱾ ᱛᱟᱨᱯᱚᱨᱮ ᱞᱟᱹᱭᱫᱟᱭ ᱡᱟᱦᱟᱸ ᱫᱚ ᱢᱮᱱᱟᱜ ᱟᱠᱟᱫᱟ 3 ᱱᱟᱢᱵᱟᱨ ᱯᱚᱭᱮᱱᱴ ᱨᱮ, ᱫᱷᱚᱨᱚᱢ ᱵᱮᱯᱟᱦᱴᱟᱨᱤ᱾ ᱫᱤᱥᱚᱢ ᱫᱚ ᱡᱟᱦᱟᱱ ᱢᱤᱫᱴᱟᱝ ᱫᱷᱚᱨᱚᱢ ᱪᱮᱛᱟᱱ ᱨᱮ ᱜᱚᱨᱚᱡᱽ ᱵᱟᱝ ᱮ ᱩᱫᱩᱜᱟ᱾ ᱟᱵᱚ ᱵᱚᱱ ᱵᱟᱰᱟᱭᱟ ᱵᱷᱟᱨᱚᱛ ᱫᱤᱥᱚᱢ ᱫᱚ ᱱᱟᱱᱟ ᱡᱟᱹᱛᱤ, ᱱᱟᱱᱟ ᱫᱷᱚᱨᱚᱢ ᱤᱫᱤ ᱠᱟᱛᱮᱫ ᱢᱮᱥᱟ ᱜᱮ ᱢᱮᱱᱟᱜ ᱟᱠᱟᱫ ᱠᱚᱣᱟ᱾ ᱵᱷᱟᱨᱚᱛ ᱫᱚ ᱚᱱᱟ ᱞᱮᱠᱟᱛᱮ ᱠᱚ ᱢᱮᱛᱟᱜ ᱠᱟᱱᱟ ᱡᱮ ᱢᱤᱫᱴᱟᱝ ᱵᱷᱟᱨᱚᱛ ᱫᱚ ᱵᱳᱭᱪᱤᱛᱨᱚᱯᱩᱨᱱᱚ ᱟᱱᱟᱜ ᱫᱤᱥᱚᱢ ᱠᱟᱱᱟ᱾ ᱱᱚᱸᱰᱮ ᱫᱚ ᱟᱹᱰᱤ ᱞᱮᱠᱟᱱ ᱡᱟᱹᱛᱤ ᱨᱮᱱ ᱢᱟᱹᱱᱢᱤ ᱢᱮᱱᱟᱜ ᱟᱠᱟᱫ ᱠᱚᱣᱟ, ᱟᱹᱰᱤ ᱞᱮᱠᱟᱱ ᱫᱷᱚᱨᱚᱢ ᱨᱮᱱ ᱢᱟᱹᱱᱢᱤ ᱢᱮᱱᱟᱜ ᱟᱠᱟᱫ ᱠᱚᱣᱟ, ᱟᱹᱰᱤ ᱞᱮᱠᱟᱱ ᱢᱟᱹᱱᱢᱤᱭᱟᱜ ᱞᱟᱠᱪᱟᱨ ᱥᱮ ᱥᱚᱝᱥᱠᱨᱤᱛᱤ ᱡᱟᱦᱟᱸ ᱢᱮᱱᱟᱜ ᱟᱠᱟᱫᱟ, ᱟᱹᱰᱤ ᱞᱮᱠᱟᱱᱟᱜ, ᱚᱱᱟ ᱫᱚ ᱢᱤᱫᱴᱟᱝ ᱢᱮᱥᱟ ᱜᱮ ᱢᱮᱱᱟᱜ ᱟᱠᱟᱫᱟ᱾ ᱢᱮᱥᱟ ᱛᱮ ᱚᱱᱟ ᱞᱮᱠᱟᱛᱮ ᱵᱳᱭᱪᱤᱛᱨᱚ ᱨᱮᱱᱟᱜ ᱱᱚᱸᱰᱮ ᱦᱚᱸ ᱚᱱᱠᱟ ᱜᱮ ᱞᱟᱹᱭ ᱫᱟᱭ ᱡᱮ ᱡᱟᱦᱟᱸ ᱫᱷᱚᱨᱚᱢ, ᱵᱷᱟᱨᱚᱛ ᱵᱚᱨᱥᱚ ᱨᱮ ᱡᱟᱦᱟᱸ ᱢᱤᱫᱴᱟᱝ ᱫᱷᱚᱨᱚᱢ ᱪᱮᱛᱟᱱ ᱨᱮ ᱪᱤᱠᱟᱹᱜᱼᱟ, ᱜᱚᱨᱚᱡᱽ ᱵᱟᱝ ᱮ ᱩᱫᱩᱜᱟ᱾ ᱫᱷᱚᱨᱚᱢ ᱪᱮᱛᱟᱱ ᱨᱮ ᱴᱮᱦᱟᱴ ᱠᱟᱛᱮᱫ ᱠᱚᱨ ᱵᱟᱝ ᱮ ᱡᱟᱹᱨᱤᱭᱟ᱾ ᱢᱮᱱᱫᱚ ᱫᱷᱚᱨᱚᱢ ᱨᱮᱱᱟᱜ ᱡᱟᱦᱟᱸ ᱢᱤᱫᱴᱟᱝ ᱢᱮᱱᱟᱜ ᱟᱠᱟᱫᱟ, ᱢᱤᱫᱴᱟᱝ ᱫᱷᱚᱨᱚᱢ, ᱡᱟᱦᱟᱸ ᱫᱚ ᱦᱤᱱᱫᱩ ᱫᱷᱚᱨᱚᱢ ᱠᱚ ᱢᱮᱛᱟᱜ ᱠᱟᱱᱟ, ᱚᱱᱟ ᱵᱟᱫ ᱠᱟᱛᱮ ᱨᱮᱦᱚᱸ ᱠᱤᱱᱛᱩ ᱵᱷᱟᱨᱚᱛ ᱫᱤᱥᱚᱢ ᱨᱮ ᱟᱹᱰᱤ ᱨᱚᱠᱚᱢ ᱟᱞᱟᱜᱽ ᱟᱞᱟᱜᱽ ᱫᱷᱚᱨᱚᱢ ᱨᱮᱱᱟᱜ ᱠᱟᱛᱷᱟ ᱱᱚᱰᱮ ᱢᱮᱱᱟᱜ ᱟᱠᱟᱫᱟ, ᱥᱮ ᱟᱞᱟᱜᱽ ᱟᱞᱟᱜᱽ ᱫᱷᱚᱨᱚᱢ ᱨᱮᱱ ᱢᱟᱹᱱᱢᱤ ᱢᱮᱱᱟᱜ ᱟᱠᱟᱫ ᱠᱚᱛᱮ ᱛᱮᱜᱮ ᱱᱚᱰᱮ ᱫᱚ ᱠᱤᱱᱛᱩ ᱞᱟᱹᱭᱫᱟ ᱪᱮᱫ, ᱫᱷᱚᱨᱚᱢ ᱪᱮᱛᱟᱱ ᱨᱮ ᱴᱮᱦᱟᱴ ᱠᱟᱛᱮ ᱠᱚᱨ ᱫᱚ ᱵᱟᱝ ᱮ ᱡᱟᱹᱨᱤᱭᱟ᱾ ᱡᱟᱦᱟᱸ ᱠᱚᱨ ᱥᱮ ᱠᱷᱟᱡᱽᱱᱟ ᱠᱚ ᱢᱮᱛᱟᱜ ᱠᱟᱱᱟ, ᱠᱚᱨ ᱢᱤᱫᱴᱟᱝ ᱮᱢ ᱦᱩᱭᱩᱜᱼᱟ ᱫᱤᱥᱚᱢ ᱨᱮᱱᱟᱜ, ᱚᱱᱟ ᱞᱮᱠᱟᱛᱮ ᱵᱟᱭ ᱡᱟᱹᱨᱤᱭᱟ᱾ ᱫᱤᱥᱚᱢ ᱨᱮᱭᱟᱜ ᱡᱟᱹᱛᱤᱭᱟᱹᱨᱤ ᱫᱷᱚᱨᱚᱢ ᱵᱟᱝ ᱛᱟᱦᱮᱱᱟ᱾ ᱛᱚ ᱡᱟᱹᱛᱤᱭᱟᱹᱨᱤ ᱫᱷᱚᱨᱚᱢ ᱵᱟᱝ ᱛᱟᱦᱮᱱᱟ᱾ ᱫᱤᱥᱚᱢ ᱨᱮᱱ ᱥᱟᱱᱟᱢ ᱱᱟᱜᱟᱨᱤᱭᱟᱹ ᱠᱚ ᱯᱷᱩᱨᱜᱟᱹᱞ ᱥᱟᱞᱟᱜ ᱟᱠᱚᱣᱟᱜ ᱟᱯᱟᱱ ᱟᱹᱯᱤᱱ ᱫᱷᱚᱨᱚᱢ ᱢᱟᱱᱟᱣ ᱟᱨ ᱚᱱᱟ ᱨᱮᱱᱟᱜ ᱠᱚ ᱯᱟᱥᱱᱟᱣ ᱫᱟᱲᱮᱭᱟᱜᱼᱟ᱾ ᱱᱚᱜᱼᱚᱭ ᱡᱮ ᱡᱟᱦᱟᱸ ᱞᱟᱹᱭ ᱦᱩᱭᱱᱟ, ᱵᱷᱟᱨᱚᱛ ᱫᱤᱥᱚᱢ ᱨᱮ ᱟᱹᱰᱤ ᱟᱞᱟᱜᱽ ᱟᱞᱟᱜᱽ ᱡᱟᱹᱛᱤ ᱫᱷᱚᱨᱚᱢ ᱨᱮᱱ ᱢᱟᱹᱱᱢᱤ ᱢᱮᱱᱟᱜ ᱟᱠᱟᱫ ᱠᱚᱣᱟ᱾ ᱱᱚᱰᱮ ᱫᱚ ᱠᱤᱱᱛᱩ ᱚᱠᱟᱴᱟᱜ ᱫᱷᱚᱨᱚᱢ ᱦᱚᱸ ᱢᱤᱫᱴᱟᱝ ᱫᱷᱚᱨᱚᱢ ᱫᱚ ᱵᱟᱝ ᱜᱚᱴᱟᱜᱼᱟ᱾ ᱟᱨ ᱱᱚᱣᱟ ᱡᱟᱦᱟᱸ ᱵᱤᱵᱷᱤᱱᱱᱚ ᱡᱟᱹᱛᱤ ᱢᱟᱹᱱᱢᱤ ᱨᱮᱱ ᱦᱚᱲ ᱢᱮᱱᱟᱜ ᱟᱠᱟᱫ ᱠᱚᱣᱟ, ᱩᱱᱠᱩ ᱟᱠᱚ ᱟᱠᱚᱣᱟᱜ ᱫᱷᱚᱨᱚᱢ ᱟᱛᱮᱫ ᱱᱟᱭᱛᱮ ᱱᱟᱯᱟᱭ ᱛᱮᱠᱚ ᱛᱟᱦᱮᱸ ᱫᱟᱲᱮᱭᱟᱜᱼᱟ, ᱚᱫᱷᱤᱠᱟᱨ ᱢᱮᱱᱟᱜ ᱟᱠᱟᱫ ᱛᱟᱠᱚᱣᱟ ᱟᱹᱭᱫᱟᱹᱨ᱾ ᱟᱨ ᱡᱟᱦᱟᱸ ᱫᱚ ᱦᱩᱭᱩᱜ ᱠᱟᱱᱟ ᱡᱮ ᱪᱮᱫ ᱦᱩᱭᱩᱜ ᱠᱟᱱᱟ, ᱫᱷᱚᱨᱚᱢ ᱢᱟᱱᱟᱣ ᱟᱨ ᱚᱱᱟ ᱨᱮᱭᱟᱜ ᱠᱚ ᱯᱟᱥᱱᱟᱣ ᱫᱟᱲᱮᱭᱟᱜᱼᱟ᱾ ᱦᱮᱸ ᱥᱮ, ᱟᱠᱚᱣᱟᱜ ᱫᱷᱚᱨᱚᱢ ᱠᱚ ᱱᱚᱰᱮ ᱠᱚ ᱯᱟᱥᱱᱟᱣ ᱫᱟᱲᱮᱭᱟᱜᱼᱟ᱾ ᱱᱚᱣᱟ ᱞᱮᱠᱟᱛᱮ ᱱᱚᱣᱟ ᱨᱮᱱᱟᱜ ᱢᱤᱫᱴᱟᱝ ᱥᱟᱫᱷᱤᱱᱚᱛᱟ ᱢᱮᱱᱟᱜ ᱟᱠᱟᱫᱟ, ᱥᱮ ᱟᱠᱚ ᱟᱠᱚᱛᱮ ᱟᱠᱚᱣᱟᱜ ᱫᱷᱚᱨᱚᱢ ᱠᱚ ᱯᱟᱥᱱᱟᱣ ᱫᱟᱲᱮᱭᱟᱜᱼᱟ᱾ ᱚᱱᱟ ᱫᱚ ᱡᱟᱦᱟᱸ ᱫᱷᱚᱨᱚᱢ ᱜᱮ ᱦᱩᱭᱩᱜ, ᱩᱱᱠᱩ ᱫᱚ ᱟᱠᱚᱣᱟᱜ ᱢᱤᱫᱴᱟᱝ ᱟᱹᱭᱫᱟᱹᱨ ᱢᱮᱱᱟᱜ ᱟᱠᱟᱫᱟ᱾ ᱛᱟᱯᱚᱨᱮ ᱫᱤᱥᱩᱣᱟᱹ ᱟᱹᱨᱤ, ᱡᱟᱦᱟᱸ ᱫᱚ ᱢᱮᱱᱟᱜᱼᱟ ᱫᱤᱥᱩᱣᱟᱹ ᱟᱹᱨᱤ, ᱱᱚᱣᱟ ᱫᱚ ᱦᱩᱭᱩᱜ ᱠᱟᱱᱟ 4 ᱱᱟᱢᱵᱟᱨ ᱯᱚᱭᱮᱱᱴ, ᱫᱤᱥᱩᱣᱟᱹ ᱟᱹᱨᱤ᱾ ᱫᱤᱥᱩᱣᱟᱹ ᱟᱹᱨᱤ ᱱᱚᱣᱟ ᱫᱚ ᱦᱩᱭᱩᱜ ᱠᱟᱱᱟ ᱡᱟᱹᱛᱤ, ᱫᱷᱚᱨᱚᱢ, ᱵᱚᱨᱱᱚᱱ, ᱡᱟᱱᱟᱝ ᱨᱮ ᱵᱷᱮᱫ ᱵᱟᱝ ᱠᱟᱛᱮᱫ ᱥᱟᱱᱟᱢ ᱯᱟᱠᱚᱴ ᱱᱟᱜᱟᱨᱤᱭᱟᱹ ᱠᱚ ᱟᱛᱮᱫ ᱥᱟᱢᱟᱝ ᱵᱟᱝ ᱡᱟᱦᱟᱱ ᱫᱟᱱᱟᱝ ᱵᱷᱟᱵᱽᱛᱮ ᱵᱟᱪᱷᱚᱴ ᱟᱠᱟᱱ ᱥᱚᱨᱠᱟᱨ ᱫᱤᱥᱚᱢ ᱨᱮᱭᱟᱜ ᱥᱟᱥᱚᱱ ᱵᱚᱱᱫᱮᱡ ᱮ ᱪᱟᱞᱟᱣᱟ᱾ ᱫᱤᱥᱩᱣᱟᱹ ᱟᱹᱨᱤ, ᱫᱤᱥᱚᱢ ᱨᱮᱱᱟᱜ ᱡᱟᱦᱟᱸ ᱟᱹᱨᱤ ᱢᱮᱱᱟᱜ ᱟᱠᱟᱫᱟ, ᱚᱱᱟ ᱪᱤᱠᱟᱹᱭᱮᱱᱟ, ᱡᱟᱹᱛᱤ, ᱫᱷᱚᱨᱚᱢ, ᱵᱚᱱᱚᱱ, ᱡᱟᱱᱟᱝ ᱨᱮ ᱵᱷᱮᱫ ᱵᱟᱝ ᱠᱟᱛᱮ ᱫᱟᱱᱟᱝ ᱵᱟ ᱥᱟᱱᱟᱢ ᱞᱮᱠᱟᱛᱮ ᱯᱟᱠᱚᱴ ᱥᱚᱨᱠᱟᱨ ᱡᱟᱦᱟᱸ ᱵᱟᱪᱷᱟᱣ ᱥᱮ ᱥᱚᱨᱠᱟᱨ ᱡᱟᱦᱟᱸ ᱵᱷᱳᱴ ᱢᱟᱫᱽᱫᱷᱚᱢ ᱛᱮ ᱟᱵᱚ ᱵᱚᱱ ᱵᱟᱰᱟᱭᱟ, ᱚᱱᱟ ᱞᱮᱠᱟᱛᱮ ᱩᱱᱤ ᱵᱟᱪᱷᱟᱣ ᱠᱟᱛᱮ ᱩᱱᱤ ᱥᱚᱨᱠᱟᱨ ᱪᱟᱪᱞᱟᱣ ᱨᱮᱭᱟᱜ ᱢᱤᱫᱴᱟᱝ ᱫᱟᱭᱤᱛᱛᱚ ᱵᱚᱱ ᱮᱢᱟᱭᱟ ᱥᱮ ᱵᱮᱵᱚᱥᱛᱷᱟᱭ ᱩᱱᱤ ᱟᱡ ᱮ ᱠᱚᱱᱴᱨᱳᱞᱟ᱾ ᱫᱤᱥᱩᱣᱟᱹ ᱟᱹᱨᱤ ᱡᱟᱦᱟᱸ ᱫᱤᱥᱚᱢ ᱨᱮᱱᱟᱜ ᱡᱟᱦᱟᱸ ᱱᱤᱭᱚᱢ ᱱᱤᱛᱤ ᱢᱮᱱᱟᱜ ᱟᱠᱟᱫᱟ, ᱚᱱᱟ ᱞᱮᱠᱟᱛᱮ ᱥᱚᱨᱠᱟᱨ ᱫᱤᱥᱚᱢ ᱨᱮᱱᱟᱜ ᱥᱟᱥᱚᱱ ᱵᱚᱱᱫᱮᱡᱽ ᱮ ᱪᱟᱞᱟᱣᱟ᱾ ᱱᱚᱣᱟ ᱫᱤᱥᱩᱣᱟᱹ ᱟᱹᱨᱤ᱾ ᱛᱟᱨᱯᱚᱨᱮ ᱡᱟᱦᱟᱸ ᱫᱚ ᱢᱩᱪᱟᱹᱫ ᱡᱟᱦᱟᱸ ᱯᱚᱭᱮᱱᱴ ᱢᱮᱱᱟᱜ ᱟᱠᱟᱫᱟ, ᱟᱹᱯᱱᱟᱹᱛ᱾ ᱟᱹᱯᱱᱟᱹᱛ ᱢᱮᱱᱫᱚ ᱥᱟᱫᱷᱤᱱ᱾ ᱫᱤᱥᱚᱢ ᱨᱮᱱᱟᱜ ᱥᱟᱥᱚᱛᱟᱹᱱᱤᱭᱟᱹᱨᱤ ᱢᱩᱲᱩᱫ ᱦᱩᱫᱟᱹ ᱫᱚ ᱢᱤᱫᱴᱟᱝ ᱵᱟᱪᱷᱚᱴ ᱟᱱᱟᱜ ᱦᱩᱫᱟᱹ ᱦᱩᱭᱩᱜᱼᱟ᱾ ᱦᱮᱸ ᱥᱮ, ᱡᱟᱦᱟᱸᱭ ᱱᱚᱣᱟ ᱫᱤᱥᱚᱢᱮ ᱥᱟᱥᱚᱱᱟ, ᱩᱱᱤ ᱢᱤᱫᱴᱟᱝ ᱢᱩᱲᱩᱫ ᱦᱩᱫᱟᱹ ᱨᱤᱱᱤᱡ ᱦᱚᱲ ᱦᱩᱭ ᱞᱟᱹᱠᱛᱤ ᱠᱟᱱᱟ, ᱡᱟᱦᱟᱸ ᱫᱚ ᱯᱨᱚᱫᱷᱟᱱ ᱢᱚᱱᱛᱨᱤ, ᱢᱩᱠᱠᱷᱚ ᱢᱚᱱᱛᱨᱤ ᱨᱟᱡᱽᱡᱚ ᱨᱮᱱ, ᱱᱚᱝᱠᱟ ᱞᱮᱠᱟᱛᱮ᱾ ᱟᱨ ᱥᱟᱥᱚᱱᱛᱟᱹᱨᱤᱭᱟᱹ ᱢᱩᱲᱩᱫ ᱫᱚ ᱫᱤᱥᱚᱢ ᱨᱮᱱ ᱥᱟᱱᱟᱢ ᱯᱟᱠᱚᱴ ᱱᱟᱜᱟᱨᱤᱭᱟᱹ ᱠᱚ ᱫᱟᱨᱟᱭ ᱛᱮ ᱥᱟᱢᱟᱝ ᱵᱟᱝᱠᱷᱟᱱ ᱫᱟᱱᱟᱝ ᱛᱮ ᱴᱷᱟᱲᱚ ᱜᱚᱴᱟᱜᱼᱟ ᱚᱠᱛᱚ ᱞᱟᱹᱜᱤᱫ ᱵᱟᱪᱷᱚᱴ ᱞᱟᱜᱟᱣ ᱮᱭᱟ᱾ ᱡᱟᱦᱟᱸ ᱫᱚ ᱱᱚᱣᱟ ᱦᱩᱭᱩᱜ ᱠᱟᱱᱟ ᱵᱷᱳᱴ ᱵᱮᱵᱚᱥᱛᱷᱟ ᱨᱮᱱᱟᱜ ᱠᱟᱛᱷᱟ ᱱᱚᱰᱮ ᱵᱟᱡᱟᱭ ᱠᱟᱱᱟ, ᱵᱟᱪᱷᱚᱴ ᱦᱩᱭᱩᱜᱼᱟ ᱯᱨᱚᱫᱷᱟᱱ ᱢᱚᱱᱛᱨᱤ, ᱢᱩᱠᱠᱷᱚ ᱢᱚᱱᱛᱨᱤ᱾ ᱱᱚᱣᱟ ᱞᱮᱠᱟᱛᱮ ᱩᱱᱤ ᱫᱤᱥᱚᱢ ᱥᱮ ᱚᱱᱟ ᱨᱟᱡᱽᱡᱚ ᱥᱮ ᱚᱱᱟ ᱯᱚᱱᱚᱛ ᱨᱮᱱᱟᱜ ᱥᱟᱥᱚᱱ ᱵᱮᱵᱚᱥᱛᱷᱟ ᱱᱟᱭᱛᱮ ᱱᱟᱯᱟᱭ ᱛᱮ ᱫᱚᱦᱚ ᱠᱟᱛᱮ ᱢᱤᱫᱴᱟᱝ ᱪᱟᱪᱟᱞᱟᱣ ᱫᱟᱲᱮᱭᱟᱜᱼᱟᱭ᱾ ᱚᱱᱟ ᱞᱮᱠᱟᱛᱮ ᱩᱱᱠᱩ ᱵᱟᱪᱷᱚᱴ ᱥᱮ ᱵᱟᱪᱷᱚᱴ ᱞᱟᱜᱟᱣ ᱮᱭᱟ᱾ ᱵᱟᱪᱷᱟᱣ ᱴᱷᱟᱲᱚ ᱜᱚᱴᱟᱭᱮᱭᱟ ᱠᱚ ᱡᱮ ᱱᱩᱭ ᱯᱨᱚᱫᱷᱟᱱ ᱢᱚᱱᱛᱨᱤ ᱥᱮ ᱱᱩᱭ ᱢᱩᱠᱠᱷᱚ ᱢᱚᱱᱛᱨᱤ᱾ ᱱᱚᱣᱟ ᱫᱚ ᱵᱤᱵᱷᱤᱱᱱᱚ ᱢᱟᱹᱱᱢᱤ ᱠᱚᱣᱟᱜ ᱡᱟᱦᱟᱸ ᱡᱚᱱᱚᱢᱚᱛ ᱛᱟᱞᱟ ᱛᱮᱜᱮ ᱱᱚᱣᱟ ᱫᱚ ᱦᱩᱭᱩᱜᱼᱟ᱾ ᱱᱚᱣᱟ ᱢᱤᱫᱴᱟᱝ ᱟᱹᱯᱱᱟᱹᱛ ᱟᱠᱚ ᱥᱟᱫᱷᱤᱱ ᱵᱷᱟᱵᱽᱛᱮ ᱱᱚᱣᱟ ᱫᱚᱠᱚ ᱜᱚᱲᱦᱚᱱ ᱫᱟᱲᱮᱭᱟᱜᱼᱟ᱾ ᱱᱟᱥᱮ ᱱᱚᱣᱟ ᱫᱚ ᱢᱤᱫᱴᱟᱝ ᱡᱚᱱᱚᱜᱚᱱ ᱡᱟᱦᱟᱸ ᱫᱚ ᱨᱟᱭ ᱠᱚ ᱮᱢᱟ ᱡᱮ ᱱᱩᱭ ᱯᱨᱚᱫᱷᱟᱱ ᱢᱚᱱᱛᱨᱤ ᱵᱷᱳᱴ ᱛᱮ ᱡᱤᱛᱟᱹᱣ ᱞᱮᱱᱠᱷᱟᱱ ᱱᱩᱭ ᱜᱮ ᱯᱨᱚᱫᱷᱟᱱ ᱢᱚᱱᱛᱨᱤ ᱵᱮᱱᱟᱜ ᱟᱭ᱾ ᱚᱱᱟ ᱞᱮᱠᱟᱛᱮ ᱠᱚ ᱵᱩᱡᱽ ᱠᱮᱫᱟ ᱡᱮ ᱩᱱᱤ ᱢᱤᱫᱴᱟᱝ ᱡᱷᱚᱛᱚ ᱦᱚᱲᱟᱜ ᱡᱚᱱᱚᱢᱚᱛ ᱵᱮᱥᱤ ᱧᱟᱢ ᱫᱟᱭ ᱥᱮ ᱩᱱᱤ ᱟᱹᱰᱤ ᱦᱚᱲ ᱠᱚ ᱞᱟᱹᱠᱛᱤ ᱪᱟᱭ ᱠᱟᱱᱟ ᱡᱮ ᱱᱩᱭ ᱜᱮ ᱡᱮᱢᱚᱱ ᱛᱟᱦᱮᱱ ᱢᱟ, ᱱᱚᱝᱠᱟ ᱢᱤᱫᱴᱟᱝ ᱵᱮᱵᱚᱥᱛᱷᱟ ᱢᱮᱱᱟᱜ ᱟᱠᱟᱫᱟ᱾ ᱡᱟᱦᱟᱸ ᱫᱚ ᱱᱚᱣᱟ ᱠᱚ ᱢᱚᱬᱮ ᱜᱚᱴᱟᱝ ᱡᱟᱦᱟᱸ ᱫᱤᱥᱚᱢ ᱨᱮᱱᱟᱜ ᱪᱮᱫ ᱵᱚᱱ ᱧᱮᱞ ᱠᱮᱫᱟ, ᱫᱤᱥᱚᱢ ᱨᱮᱱᱟᱜ ᱫᱷᱚᱨᱚᱱ ᱟᱨ ᱵᱤᱪᱷᱱᱟᱹᱣ, ᱚᱱᱟ ᱨᱮᱱᱟᱜ ᱵᱤᱪᱷᱱᱟᱹᱣ ᱵᱚᱱ ᱧᱮᱞ ᱠᱮᱫᱟ, ᱥᱚᱝᱵᱤᱫᱷᱟᱱ ᱨᱮ ᱢᱮᱱᱟᱜ ᱵᱚᱫᱚᱞᱚᱜ ᱨᱮᱭᱟᱜ ᱵᱤᱪᱷᱱᱟᱹᱣ, ᱚᱱᱟ ᱫᱚ ᱵᱤᱪᱷᱱᱟᱹᱣ ᱛᱮᱵᱚᱱ ᱵᱟᱲᱟᱭ ᱠᱮᱫᱟ, ᱡᱟᱦᱟᱸ ᱫᱚ ᱥᱚᱝᱵᱤᱫᱷᱟᱱ ᱨᱮᱵᱚᱱ ᱯᱟᱲᱦᱟᱜ ᱠᱟᱱᱟ ᱵᱚᱫᱚᱞᱚᱜ ᱨᱮ, ᱱᱚᱣᱟ ᱨᱮᱱᱟᱜ ᱡᱟᱦᱟᱸ ᱵᱤᱪᱷᱱᱟᱹᱣ ᱛᱮ ᱱᱚᱣᱟ ᱠᱟᱛᱷᱟ ᱠᱚᱵᱚᱱ ᱛᱮᱦᱮᱧ ᱫᱚᱵᱚᱱ ᱵᱟᱰᱟᱭ ᱠᱮᱫᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱩᱱᱟᱹᱜ ᱫᱷᱟᱹᱨᱤᱡ ᱜᱮ, ᱤᱱᱟᱹ ᱯᱚᱨᱮ ᱫᱷᱟᱣ ᱯᱚᱨᱮ ᱵᱷᱤᱰᱤᱭᱳ ᱟᱨ ᱢᱤᱫᱴᱟᱝ ᱟᱯᱞᱳᱰᱚᱜᱼᱟ᱾ ᱦᱮᱸ, ᱢᱟ ᱮᱱᱠᱷᱟᱱ ᱥᱟᱱᱟᱢ ᱠᱚᱜᱮ᱾